ᱟᱫᱚ ᱛᱚᱵᱮ ᱚᱱᱠᱟ ᱚᱱᱠᱟᱛᱮ ᱞᱟᱦᱟ ᱛᱟᱭᱚᱢ, ᱞᱟᱦᱟ ᱛᱟᱭᱚᱢ, ᱞᱟᱦᱟ ᱛᱟᱭᱚᱢ, ᱞᱟᱦᱟ ᱛᱟᱭᱚᱢ ᱜᱤᱫᱽᱨᱟᱹ ᱠᱚ ᱦᱩᱭᱮᱱ ᱛᱟᱹᱠᱤᱱᱟ ᱡᱚᱛᱚ ᱨᱮ ᱮᱭᱟᱭ ᱠᱚᱲᱟ, ᱮᱭᱟᱭ ᱠᱩᱲᱤ, ᱡᱚᱛᱚ ᱛᱮᱠᱚ ᱦᱩᱭᱱᱟ 14᱾ ᱡᱚᱛᱚ ᱛᱮᱠᱚ ᱦᱩᱭᱱᱟ 14᱾ ᱮᱭᱟᱭᱴᱤ ᱠᱚᱲᱟ, ᱮᱭᱟᱭᱴᱤ ᱠᱩᱲᱤ, ᱡᱚᱛᱚ ᱨᱮᱫᱚ 14᱾ ᱭᱟᱱᱤ ᱥᱟᱛᱴᱤ ᱠᱚᱲᱟ, ᱥᱟᱛᱴᱤ ᱠᱩᱲᱤ, ᱡᱚᱛᱚ ᱛᱮᱫᱚ 14ᱴᱤ᱾ ᱩᱱᱠᱩ ᱜᱮ ᱠᱚ ᱦᱩᱭᱩᱜ ᱠᱟᱱᱟ 14 ᱫᱚ᱾ ᱦᱮᱸ, ᱟᱫᱚ ᱛᱚᱵᱮ ᱵᱟᱵᱟ, ᱥᱟᱹᱨᱤᱜᱮ ᱟᱹᱰᱤ ᱦᱟᱦᱟᱲᱟ ᱨᱮᱭᱟᱜ ᱠᱟᱛᱷᱟ᱾ ᱚᱱᱠᱟ ᱚᱱᱠᱟᱛᱮ 14ᱴᱤ ᱜᱤᱫᱽᱨᱟᱹ ᱠᱚ ᱦᱩᱭᱮᱱ ᱛᱟᱹᱠᱤᱱᱟ᱾ ᱵᱟᱱᱟᱨ ᱵᱟᱱᱟᱨ ᱛᱮ᱾ ᱵᱟᱱᱟᱨ ᱵᱟᱱᱟᱨ ᱛᱮ᱾ ᱢᱟᱨᱟᱝ ᱵᱩᱨᱩᱣᱟᱜ ᱡᱤᱣᱤ ᱫᱚ ᱟᱨᱦᱚᱸ ᱢᱟᱨᱟᱝ ᱮᱱ ᱛᱟᱭᱟ᱾ ᱮᱱᱛᱮ ᱚᱠᱟᱭ ᱥᱟᱯᱱᱟ ᱞᱮᱫ, ᱚᱠᱟᱭ ᱦᱩᱫᱤᱥ ᱞᱮᱫ, ᱚᱠᱟᱭ ᱪᱚᱰᱚᱨ ᱦᱚᱪᱚ ᱞᱮᱫ ᱠᱤᱱ, ᱚᱱᱟ ᱫᱚ ᱦᱩᱭᱱᱟ, ᱯᱩᱨᱟᱹᱣᱮᱱ ᱛᱮ ᱟᱹᱰᱤ ᱢᱟᱨᱟᱝ ᱵᱩᱨᱩᱣᱟᱜ ᱡᱤᱣᱤ ᱫᱚ ᱠᱩᱥᱤᱭᱮᱱ ᱛᱟᱭᱟ᱾ ᱥᱟᱛ ᱠᱩᱲᱤ ᱥᱟᱛ ᱠᱚᱲᱟ ᱦᱩᱭᱮᱱ ᱠᱷᱟᱡ ᱩᱱᱤ ᱢᱟᱨᱟᱝ ᱵᱩᱨᱩ ᱛᱤᱱᱟᱹᱜ ᱦᱩᱥᱤᱭᱟᱹᱨ ᱟᱨ ᱛᱤᱱᱟᱹᱜ ᱵᱩᱫᱽᱫᱷᱤᱢᱟᱱ᱾ ᱱᱩᱠᱤᱱ ᱠᱤᱱ ᱮᱸᱜᱟᱛ ᱟᱯᱟᱛᱮᱱ ᱠᱷᱟᱡ ᱟᱡ ᱫᱚ ᱵᱚᱞᱮ ᱜᱤᱫᱽᱨᱟᱹᱭᱮᱱᱟ ᱛᱟᱭᱚᱢ ᱛᱮᱫᱚ᱾ ᱟᱡ ᱯᱟᱹᱨᱤ ᱠᱚᱦᱟᱭᱮᱱᱟ᱾ ᱟᱡ ᱯᱟᱹᱨᱤ ᱛᱟᱭᱚᱢ ᱛᱮ ᱜᱤᱫᱽᱨᱟᱹᱭᱮᱱᱟ᱾ ᱟᱫᱚ ᱛᱟᱭᱚᱢ ᱛᱮᱫᱚ ᱦᱤᱡᱩᱜᱼᱟ, "ᱚᱠᱟᱭᱮᱱᱟ ᱵᱮᱱ ᱜᱚᱲᱚᱢ ᱵᱟ? ᱤᱧ ᱢᱟ ᱟᱵᱮᱱ ᱨᱮᱱ ᱜᱚᱲᱚᱢ ᱠᱚᱲᱟ ᱠᱟᱱ ᱜᱮᱪᱚᱧ, ᱟᱹᱰᱤ ᱫᱤᱱ ᱠᱷᱚᱱ ᱵᱟᱹᱧ ᱦᱮᱡ ᱵᱟᱲᱟ ᱟᱠᱟᱱ, ᱵᱟ ᱡᱟᱹᱱᱤ ᱠᱷᱩᱵ ᱫᱚᱵᱮᱱ ᱧᱮᱞ ᱴᱷᱤᱠᱤᱧ ᱠᱟᱱᱟ᱾" ᱦᱮᱸᱫᱟᱭᱟ ᱜᱚᱲᱚᱢ, ᱱᱩᱱᱟᱹᱜ ᱞᱟᱹᱴᱩᱢ ᱦᱟᱨᱟᱭᱮᱱᱟ, ᱰᱷᱮᱨ ᱰᱷᱮᱨᱮᱧ ᱧᱮᱞ ᱞᱮᱫ ᱢᱮ᱾ ᱟᱫᱚ ᱛᱚᱵᱮ ᱚᱱᱠᱟᱜᱮ ᱦᱤᱨᱤ ᱠᱤᱱ, ᱦᱤᱨᱤ ᱠᱤᱱ, ᱦᱤᱨᱤ ᱠᱤᱱᱟᱹᱭ, ᱦᱤᱨᱤ ᱠᱤᱱᱟᱹᱭ᱾ ᱩᱱᱠᱩ ᱠᱚ ᱦᱟᱨᱟ ᱪᱟᱞᱟᱜ ᱠᱟᱱ ᱚᱯᱚᱨ ᱡᱚᱯᱚᱨ ᱜᱤᱫᱽᱨᱟᱹ ᱦᱚᱸ᱾ ᱦᱟᱱᱮ ᱡᱚᱱᱚᱜ ᱦᱟᱸᱰᱮ᱾ ᱡᱚᱱᱚᱜ ᱚᱱᱮ ᱟᱜᱚᱨᱵᱟᱹᱛᱤ ᱴᱷᱮᱱ ᱮᱢ ᱫᱚᱦᱚᱭᱮᱫ ᱠᱟᱱ᱾ ᱦᱮᱸ, ᱟᱫᱚ ᱛᱚᱵᱮ ᱵᱟᱵᱟ, ᱩᱱᱤ ᱫᱚ ᱠᱟᱹᱴᱤᱡ ᱠᱚᱲᱟ ᱜᱤᱫᱽᱨᱟᱹ, ᱜᱚᱲᱚᱢ ᱜᱤᱫᱽᱨᱟᱹᱭ ᱵᱮᱱᱟᱣ ᱮᱱᱟ᱾ ᱟᱨ ᱱᱩᱠᱤᱱ ᱫᱚ ᱮᱱᱛᱮᱫ ᱟᱯᱟᱛ ᱮᱸᱜᱟᱛ ᱞᱮᱱᱠᱷᱟᱱ ᱫᱚ ᱜᱚᱲᱚᱢᱵᱟ ᱠᱤᱱ ᱦᱩᱭᱱᱟ᱾ ᱩᱱᱠᱤᱱ ᱜᱮ᱾ ᱛᱚᱵᱮᱭ ᱢᱮᱱ ᱠᱮᱫᱟ, ᱢᱟᱱᱣᱟ ᱢᱟᱠᱚ ᱱᱤᱱᱟᱹᱜ ᱜᱮᱭᱟ, ᱢᱟᱱᱣᱟ ᱢᱟᱠᱚ ᱱᱤᱱᱟᱹᱜ ᱜᱮᱭᱟ, ᱟᱨ ᱪᱤᱠᱟᱹᱛᱮ ᱥᱟᱸᱜᱮ ᱦᱩᱭ ᱫᱟᱲᱮᱭᱟᱜᱼᱟ? ᱟᱨ ᱞᱟᱦᱟ ᱥᱮᱫ ᱪᱮᱫ ᱦᱩᱭᱩᱜᱼᱟ? ᱦᱮᱸ᱾ ᱛᱚᱵᱮ ᱢᱮᱱ ᱠᱮᱫᱟ, ᱦᱟᱯᱮ ᱥᱮ, ᱢᱤᱫ ᱫᱤᱱᱮ ᱪᱟᱞᱟᱣ ᱮᱱᱟ ᱯᱤᱞᱪᱩ ᱵᱩᱰᱷᱤ ᱴᱷᱮᱡ, ᱩᱱᱤ ᱜᱚᱲᱚᱢ ᱠᱚᱲᱟ᱾ ᱟᱫᱚᱭ ᱢᱮᱛᱟᱭ ᱠᱟᱱᱟ, ᱦᱮᱸᱫᱟ ᱜᱚᱲᱚᱢ ᱟᱭᱳ, ᱛᱚᱵᱮ ᱪᱮᱫ ᱞᱮᱠᱟ ᱢᱮᱱᱟᱜ ᱵᱟᱲᱟ ᱵᱮᱱᱟ? ᱪᱮᱫ ᱞᱮᱠᱟ ᱢᱮᱱᱟᱜ ᱵᱟᱲᱟ ᱯᱮᱭᱟ ᱵᱚᱞᱮ? ᱦᱮᱸ ᱜᱚᱲᱚᱢ ᱠᱚᱲᱟ, ᱵᱟᱢ ᱦᱮᱡ ᱵᱟᱲᱟᱜ ᱠᱟᱱ, ᱢᱚᱡᱽ ᱜᱮ ᱪᱚ, ᱟᱹᱰᱤ ᱢᱚᱡᱽ, ᱟᱹᱰᱤ ᱢᱚᱡᱽ ᱢᱮᱱᱟᱜ ᱞᱮᱭᱟ᱾ ᱮᱠᱟᱞᱛᱮ ᱠᱟᱹᱢᱤ ᱠᱟᱱᱟᱞᱮ, ᱡᱚᱢ ᱠᱟᱱᱟᱞᱮ, ᱟᱹᱰᱤ ᱢᱚᱡᱽ ᱢᱮᱱᱟᱜ ᱞᱮᱭᱟ᱾ ᱟᱫᱚᱭ ᱢᱮᱛᱟᱭ ᱠᱟᱱᱟ, ᱜᱚᱲᱚᱢ ᱟᱭᱳ, ᱢᱤᱫ ᱠᱟᱛᱷᱟᱢ ᱵᱟᱰᱟᱭ ᱜᱮᱭᱟ? ᱪᱮᱫ ᱭᱟᱧ ᱵᱟᱰᱟᱭᱟ? ᱵᱟᱰᱟᱭ ᱜᱮᱭᱟ ᱢᱮᱱᱛᱮ ᱢᱤᱫ ᱠᱟᱛᱷᱟᱭ᱾ ᱪᱮᱫ ᱠᱟᱛᱷᱟ ᱭᱟᱧ ᱵᱟᱲᱟᱭᱟᱢ, ᱞᱟᱹᱭᱟᱹᱧᱟᱹ ᱛᱚᱵᱮ ᱱᱤᱭᱟᱹ᱾ ᱟᱫᱚᱭ ᱢᱮᱛᱟᱭ ᱠᱟᱱᱟ, ᱜᱚᱲᱚᱢ ᱟᱭᱳ, ᱞᱟᱹᱭᱟᱢᱟᱹᱧ, ᱟᱨ ᱵᱟᱠᱷᱟᱱ ᱵᱟᱹᱧ ᱞᱟᱹᱭᱟᱢᱟ᱾ ᱯᱟᱥᱮ ᱜᱚᱲᱚᱢᱵᱟ ᱴᱷᱮᱱ ᱞᱟᱹᱭ᱾ ᱪᱮᱫ ᱭᱟᱧ ᱞᱟᱹᱭᱟ ᱵᱚᱞᱮ, ᱤᱧ ᱫᱚ ᱵᱟᱹᱧ ᱞᱟᱹᱭᱟ ᱜᱚᱲᱚᱢ, ᱪᱮᱫ ᱤᱧ ᱞᱟᱹᱭᱟ ᱤᱧ ᱫᱚ? ᱛᱤᱥ ᱠᱷᱚᱱ ᱤᱧ ᱞᱟᱹᱭᱟ ᱵᱚᱞᱮ? ᱞᱟᱹᱭᱟᱢᱟᱹᱧ ᱥᱮ ᱵᱟᱹᱧ ᱞᱟᱹᱭᱟᱢᱟ ᱮᱱᱛᱮᱫ ᱚᱱᱠᱟᱱ ᱠᱟᱛᱷᱟ ᱫᱚ, ᱟᱨ ᱚᱱᱟ ᱠᱟᱛᱷᱟ ᱫᱚ ᱵᱟᱢ ᱵᱟᱰᱟᱭᱟ ᱵᱚᱞᱮ ᱮᱱᱛᱮᱫ᱾ ᱚᱠᱟᱧ ᱠᱟᱛᱷᱟᱧ ᱨᱚᱲᱮᱫ ᱠᱟᱱ ᱱᱟᱦᱟᱜ᱾ ᱦᱮᱸ ᱢᱟ ᱜᱚᱲᱚᱢ ᱠᱚᱲᱟ ᱞᱟᱹᱭ ᱢᱮ᱾ ᱠᱷᱟᱱᱮ ᱢᱮᱛᱟᱭ ᱠᱟᱱᱟ, ᱵᱟᱹᱧ ᱞᱟᱹᱭᱟᱢᱟ, ᱯᱟᱥᱮ ᱜᱚᱲᱚᱢᱵᱟ ᱴᱷᱮᱱ ᱞᱟᱹᱭ᱾ ᱵᱟᱭᱟᱧ ᱞᱟᱹᱭᱟ, ᱞᱟᱹᱭ ᱢᱮ᱾ ᱟᱫᱚᱭ ᱢᱮᱛᱟᱭ ᱠᱟᱱᱟ, ᱠᱚᱵᱲᱟ ᱤᱧ ᱛᱮᱧ ᱞᱟᱹᱭ ᱦᱚᱧ ᱢᱮᱱᱫᱟ ᱵᱟᱝ ᱦᱚᱸ᱾ ᱦᱮᱸ ᱢᱟ ᱞᱟᱹᱭ ᱢᱮ, ᱪᱮᱫ ᱠᱟᱛᱷᱟ ᱠᱟᱱᱟ? ᱟᱫᱚᱭ ᱢᱮᱛᱟᱭ ᱠᱟᱱᱟ, ᱞᱟᱹᱭᱟᱢ ᱠᱟᱹᱱᱟᱹᱧ ᱟᱨ ᱟᱞᱚᱢ ᱞᱟᱹᱭ ᱵᱟᱲᱟᱭᱟ ᱦᱳᱭ᱾ ᱵᱟᱲᱟᱭ ᱜᱮᱭᱟᱢ? ᱪᱮᱫ ᱭᱟᱧ ᱵᱟᱲᱟᱭᱟ? ᱜᱚᱲᱚᱢ ᱵᱟᱢ ᱫᱚᱢ ᱵᱟ ᱡᱟᱹᱱᱤᱡ ᱮᱢ ᱵᱩᱡᱷᱟᱹᱣ ᱠᱟᱫᱮ᱾ ᱜᱚᱲᱚᱢ ᱵᱟ ᱢᱟ ᱴᱟᱺᱰᱤ ᱛᱮ ᱦᱚᱨ ᱨᱮ ᱰᱟᱴᱟ ᱢᱮᱱᱟᱜ ᱛᱟᱭ᱾ ᱦᱟᱭ ᱨᱮ ᱦᱟᱭ᱾ ᱱᱩᱱᱟᱹᱜ ᱦᱟᱦᱟᱲᱟ ᱠᱟᱛᱷᱟᱢ ᱞᱟᱹᱭ ᱫᱟᱲᱮᱭᱟᱜ ᱠᱟᱱᱟ ᱭᱟ ᱜᱚᱲᱚᱢ ᱠᱚᱲᱟ? ᱦᱮᱸᱫᱟᱭᱟ ᱱᱩᱭ ᱦᱟᱲᱟᱢ ᱫᱚᱭᱟ᱾ ᱵᱟᱝ ᱫᱚ ᱠᱚᱲᱟ ᱠᱷᱚᱡ ᱜᱮ ᱢᱮᱱᱟᱜ ᱛᱟᱭᱟ, ᱵᱟᱝ ᱫᱚᱭᱟ ᱱᱤᱛ ᱦᱟᱲᱟᱢ ᱠᱟᱛᱮ ᱰᱟᱴᱟᱜ ᱠᱟᱱ᱾ ᱱᱩᱱᱟᱹᱜ ᱞᱤᱧ ᱦᱮᱣ ᱛᱚᱞ ᱠᱮᱫ ᱠᱚ, ᱰᱟᱴᱟ ᱜᱮ ᱪᱚᱭᱟ ᱵᱟᱹᱧ ᱧᱮᱞ ᱞᱮᱫ ᱛᱟᱭ᱾ ᱢᱮᱛᱟᱭ ᱠᱟᱱᱟ, "ᱟᱪᱪᱷᱟ ᱜᱚᱲᱚᱢ ᱟᱭᱳ, ᱧᱮᱞ ᱛᱟᱭ ᱢᱮ᱾" ᱮᱠᱟᱧ ᱧᱮᱞ ᱜᱮᱛᱟᱭᱟ, ᱟᱨᱮ ᱦᱟᱲᱟᱢ, ᱵᱟᱝ ᱫᱚ ᱦᱟᱲᱟᱢ ᱦᱟᱲᱟᱢ ᱛᱮ ᱰᱟᱴᱟᱜ ᱠᱟᱱ, ᱵᱟᱝ ᱫᱚ ᱪᱮᱫ ᱛᱮ ᱰᱟᱴᱟᱜ ᱠᱟᱱ ᱭᱟ᱾ ᱟᱨ ᱢᱮᱛᱟᱭ ᱠᱟᱱᱟ, "ᱱᱚᱣᱟ ᱠᱟᱛᱷᱟ ᱮᱠᱫᱚᱢ ᱵᱟᱢ ᱞᱟᱹᱭᱟ ᱜᱚᱲᱚᱢ ᱵᱟ ᱴᱷᱮ, ᱮᱠᱫᱚᱢ ᱵᱟᱢ ᱞᱟᱹᱭᱟ, ᱵᱚᱞᱮ ᱱᱩᱭᱮ ᱞᱟᱹᱭ ᱠᱟᱣᱫᱤᱧᱟ, ᱱᱚᱣᱟ ᱵᱟᱢ ᱞᱟᱹᱭᱟ᱾ ᱟᱢ ᱫᱚ ᱠᱷᱟᱹᱞᱤ ᱧᱮᱞ ᱨᱮᱭᱟᱜ ᱠᱩᱨᱩᱢᱩᱴᱩᱭ ᱢᱮᱥᱮ᱾ ᱫᱮ ᱠᱷᱟᱹᱞᱤ ᱧᱮᱞ ᱛᱟᱭ ᱜᱮᱭᱟ, ᱡᱟᱦᱟᱸ ᱞᱮᱠᱟᱛᱮᱧ ᱡᱟᱹᱯᱤᱫ ᱦᱚᱪᱚᱭᱮᱭᱟ ᱱᱩᱭ ᱦᱟᱲᱟᱢ, ᱟᱨ ᱮᱠᱫᱚᱢ ᱤᱧ ᱧᱮᱞ ᱜᱮᱛᱟᱭᱟ, ᱵᱚᱞᱮ ᱵᱟᱹᱧ ᱤᱠᱟᱹᱭᱮᱭᱟ᱾" ᱦᱮᱸ, ᱮᱠᱫᱚᱢ ᱧᱮᱞ ᱴᱷᱤᱠ ᱮᱱᱟ, ᱚᱱᱟᱭ ᱠᱮᱴᱮᱡ ᱠᱮᱫᱮᱭᱟ᱾ ᱪᱟᱞᱟᱣ ᱮᱱᱟ ᱜᱚᱲᱚᱢ ᱵᱟ ᱴᱷᱮᱡ, ᱢᱮᱛᱟᱭ ᱠᱟᱱᱟ, "ᱦᱮᱸᱫᱟ ᱜᱚᱲᱚᱢ ᱵᱟ, ᱵᱟᱰᱟᱭ ᱜᱮᱭᱟᱢ?" "ᱦᱮᱸᱭᱟ, ᱵᱚᱠᱟᱧ ᱵᱟᱰᱟᱭᱟ, ᱵᱟᱰᱟᱭ ᱜᱤᱭᱟᱹᱧ, ᱵᱟᱰᱟᱭ, ᱪᱮᱫ ᱤᱧ ᱵᱟᱰᱟᱭᱟ?" "ᱵᱟᱝ, ᱵᱚᱞᱮ ᱞᱟᱹᱭ ᱟᱢᱟᱹᱧ᱾" "ᱦᱮᱸᱭᱟ, ᱢᱟ ᱞᱟᱹᱭ ᱢᱮ, ᱪᱮᱫ ᱮᱢ ᱞᱟᱹᱭᱟᱹᱧᱟᱹ? ᱵᱟᱝ ᱫᱚᱧ ᱞᱟᱹᱭᱟᱢ, ᱵᱟᱝ ᱫᱚ ᱵᱟᱝ, ᱵᱟᱝ ᱫᱚᱧ ᱞᱟᱹᱭᱟᱢ, ᱵᱟᱝ ᱫᱚ ᱵᱟᱝ᱾" "ᱞᱟᱹᱭ ᱢᱮᱭᱟ, ᱪᱮᱫ ᱵᱟᱢ ᱞᱟᱹᱭᱟ? ᱠᱷᱟᱱᱮᱢ ᱞᱟᱹᱭᱮᱢ ᱢᱮᱱᱫᱟ, ᱵᱟᱝ ᱞᱟᱹᱭᱮᱢ ᱢᱮᱱᱫᱟ᱾" "ᱵᱟᱝ, ᱵᱚᱞᱮ ᱞᱟᱹᱭ ᱫᱚᱧ ᱞᱟᱹᱭ ᱜᱮᱭᱟ, ᱯᱟᱥᱮᱡ ᱜᱚᱲᱚᱢ ᱟᱭᱳ ᱴᱷᱮᱢ ᱞᱟᱹᱭ?" "ᱪᱮᱫ ᱭᱟ ᱵᱚᱠᱟᱧ ᱞᱟᱹᱭᱟ ᱮᱱᱛᱮ, ᱪᱮᱫ ᱞᱮᱠᱟᱱ ᱠᱟᱛᱷᱟ ᱠᱟᱱ ᱛᱮᱧ ᱞᱟᱹᱭᱟ?" "ᱵᱟᱝ, ᱵᱚᱞᱮ ᱠᱟᱛᱷᱟ ᱜᱤᱧ ᱞᱟᱹᱭ ᱢᱟ, ᱵᱟᱢ ᱵᱟᱲᱟᱭᱟ ᱟᱢ ᱫᱚ, ᱪᱮᱫ ᱮᱢ ᱵᱟᱲᱟᱭᱟ ᱟᱢ, ᱚᱠᱟᱴᱟᱜ ᱮᱢ ᱵᱟᱲᱟᱭᱟ?" "ᱤᱧ ᱵᱟᱲᱟᱭᱟ?" "ᱦᱮᱸ, ᱢᱟ ᱞᱟᱹᱭ ᱢᱮ᱾ ᱟᱨᱤᱧ ᱞᱟᱹᱭᱟᱢ ᱠᱟᱱᱟ, ᱟᱨ ᱜᱚᱲᱚᱢ ᱟᱭᱳ ᱴᱷᱮᱱ ᱥᱮᱱ ᱟᱞᱚᱢ ᱞᱟᱹᱭᱟ, ᱵᱚᱞᱮ ᱱᱩᱭᱮ ᱞᱟᱹᱭ ᱠᱟᱣᱫᱤᱧᱟ᱾ ᱵᱟᱲᱟᱭ ᱜᱮᱭᱟᱢ, ᱜᱚᱲᱚᱢ ᱟᱭᱳ ᱢᱟᱹᱭᱞᱟᱹ ᱡᱚᱢᱮᱫ ᱤᱡ?" ᱦᱟᱭ ᱨᱮ ᱦᱟᱭ, ᱱᱚᱣᱟ ᱠᱟᱛᱷᱟᱢ ᱞᱟᱹᱭ ᱫᱟᱲᱮᱭᱟᱜ ᱠᱟᱱᱟ ᱭᱟ? ᱟᱨᱮ ᱦᱟᱭ ᱨᱮ᱾ ᱱᱩᱭ ᱵᱩᱰᱷᱤ ᱫᱚᱭᱟ ᱵᱟᱝ ᱫᱚ ᱵᱩᱰᱷᱤ ᱵᱩᱰᱷᱤ ᱛᱮ ᱡᱚᱢᱮᱫ ᱠᱟᱱ ᱭᱟ, ᱱᱤᱛᱚᱜ ᱫᱚ ᱮᱱᱛᱮ ᱤᱡ ᱫᱚ ᱚᱠᱚᱭ ᱡᱚᱢᱟᱭᱟ? ᱵᱟᱝ ᱫᱚ ᱟᱹᱜᱩ ᱠᱟᱜ ᱠᱟᱱ, ᱵᱟᱝ ᱫᱚ ᱥᱮᱸᱫᱽᱨᱟᱭ ᱪᱟᱞᱟᱜ ᱠᱟᱱ, ᱵᱟᱝ ᱫᱚ ᱱᱤᱛ ᱜᱮ ᱡᱚᱢᱮᱫ, ᱵᱟᱝ ᱫᱚ ᱛᱤᱥ ᱠᱩᱲᱤ ᱠᱷᱚᱡ ᱮ ᱡᱚᱢᱮᱫ ᱠᱟᱱ᱾ ᱚᱠᱚᱭ ᱧᱮᱞᱮ ᱠᱟᱱᱟ? ᱱᱮ ᱩᱛᱟᱹᱨᱮᱢ ᱥᱟᱹᱨᱤ ᱥᱮ ᱱᱟᱥᱮᱢ ᱞᱟᱹᱭ ᱫᱟᱭᱟ? ᱥᱟᱹᱨᱤ ᱜᱤᱧ ᱞᱟᱹᱭ ᱫᱟ, ᱥᱟᱹᱨᱤ ᱜᱤᱧ ᱞᱟᱹᱭ ᱫᱟ, ᱮᱠᱫᱚᱢ᱾ ᱟᱨ ᱤᱧ ᱟᱞᱚᱢ ᱞᱟᱹᱭᱟᱹᱧᱟ᱾ ᱟᱪᱪᱷᱟ, ᱢᱟ ᱛᱟᱠᱮ ᱢᱮ, ᱢᱤᱫ ᱫᱤᱱ ᱛᱟᱲᱟᱜ ᱞᱮᱜᱟᱣᱟᱭ ᱢᱮ᱾ ᱛᱚᱵᱮ ᱟᱢ ᱛᱟᱲᱟᱜ ᱞᱮᱜᱟᱣ ᱠᱟᱣᱫᱮᱭᱟᱢ? ᱵᱩᱡᱷᱟᱹᱣ ᱜᱮᱪᱚᱭᱟ ᱵᱟᱹᱧ ᱧᱟᱢ ᱠᱷᱟᱡ, ᱡᱚᱢ ᱫᱟᱭ ᱥᱮ ᱵᱟᱭ ᱡᱚᱢ ᱫᱟ, ᱚᱱᱟ ᱪᱮᱫ ᱛᱟᱲᱟᱜᱚᱜᱼᱟ? ᱟᱪᱪᱷᱟ, ᱛᱟᱲᱟᱜ ᱞᱮᱜᱟᱣᱟᱭ ᱢᱮ ᱢᱤᱫ ᱫᱤᱱ᱾ ᱢᱟᱧ ᱪᱟᱞᱟᱜ ᱠᱟᱱᱟ ᱛᱚᱵᱮ ᱤᱧ ᱫᱚ, ᱟᱨ ᱟᱞᱚᱢ ᱞᱟᱹᱭᱟᱹᱧᱟ᱾ ᱯᱤᱞᱪᱩ ᱦᱟᱲᱟᱢ ᱦᱩᱫᱤᱥᱚᱜ ᱠᱟᱱᱟᱭ, ᱦᱟᱭ ᱨᱮ ᱦᱟᱭ, ᱱᱩᱱᱟᱹᱜ ᱞᱤᱧ ᱦᱮᱣ ᱛᱚᱞ ᱠᱮᱫ ᱠᱚᱣᱟ, ᱢᱮᱱᱠᱷᱟᱱ ᱵᱟᱪᱚ ᱧᱟᱢ ᱫᱟᱭ ᱞᱮᱫᱮ ᱵᱚᱞᱮ ᱱᱚᱣᱟ ᱡᱚᱢ᱾ ᱪᱤᱞᱤ ᱠᱟᱱᱟᱭᱟ, ᱵᱟᱝ ᱫᱚ ᱵᱩᱰᱷᱤ ᱵᱩᱰᱷᱤ ᱛᱮ ᱡᱚᱡᱚᱢ ᱥᱟᱱᱟᱭᱮᱫᱮ ᱠᱟᱱ᱾ ᱢᱮᱱ ᱠᱮᱫᱟ, ᱵᱩᱰᱷᱤ ᱦᱚᱸᱭ ᱢᱮᱱ ᱠᱮᱫᱟ, ᱮᱠᱫᱚᱢᱤᱧ ᱛᱟᱠᱮ ᱜᱮᱭᱟ᱾ ᱦᱟᱲᱟᱢ ᱦᱚᱸᱭ ᱢᱮᱱᱫᱟ, ᱵᱚᱞᱮᱧ ᱛᱟᱬᱟᱜ ᱟᱭ ᱜᱮᱭᱟ᱾ ᱢᱤᱫ ᱫᱤᱱ ᱫᱚ ᱥᱟᱵᱮᱨ ᱧᱚᱜ ᱨᱮ ᱤᱥᱤᱱ ᱟᱹᱨᱩ ᱠᱟᱛᱮ, ᱡᱚᱢ ᱧᱩ ᱠᱟᱛᱮ, ᱜᱤᱛᱤᱡ ᱥᱮᱫ ᱥᱟᱵ ᱥᱩᱨᱩᱜ ᱠᱟᱱᱟ᱾ ᱟᱫᱚ ᱩᱱᱤ ᱦᱚᱸᱭ ᱦᱟᱹᱱᱤ ᱛᱟᱠᱮ ᱠᱟᱱᱟ, ᱟᱨ ᱱᱟᱹᱭ ᱦᱚᱸ ᱱᱟᱹᱭᱮ ᱛᱟᱠᱮ ᱠᱟᱱᱟ, ᱛᱤᱨᱮᱭ ᱡᱟᱹᱯᱤᱫᱟ᱾ ᱟᱨ ᱱᱟᱹᱭᱮ ᱛᱟᱠᱮ ᱠᱟᱱᱟ ᱵᱚᱞᱮ ᱛᱤᱱ ᱨᱮ ᱚᱠᱟᱛᱮ ᱪᱟᱞᱟᱜ ᱠᱟᱱᱟ, ᱥᱮ ᱵᱚᱞᱮ ᱟᱹᱜᱩ ᱠᱚᱣᱟᱭ ᱡᱚᱢ ᱫᱟ, ᱥᱮ ᱪᱟᱞᱟᱜ ᱠᱟᱱᱟ ᱥᱮᱸᱫᱽᱨᱟ᱾ ᱱᱩᱭ ᱦᱚᱸᱭ ᱢᱮᱱᱫᱟ ᱵᱚᱞᱮ ᱛᱤᱨᱮ ᱡᱟᱹᱯᱤᱫᱟ ᱱᱩᱭ ᱦᱟᱲᱟᱢ᱾ ᱡᱟᱹᱯᱤᱫ ᱠᱮᱫᱟᱭ ᱦᱟᱲᱟᱢ, ᱡᱟᱹᱯᱤᱫ ᱠᱮᱫᱟᱭ, ᱮᱠᱫᱚᱢ ᱡᱟᱹᱯᱤᱫ ᱠᱮᱫᱟᱭ᱾ ᱯᱤᱞᱪᱩ ᱵᱩᱰᱷᱤ ᱮᱦᱚᱵ ᱠᱮᱫᱟᱭ ᱦᱳ᱾ ᱮᱠᱟ ᱛᱟᱭᱚᱢ ᱱᱟᱠᱷᱟᱭ ᱵᱩᱬᱩᱡ ᱠᱮᱫᱮᱭᱟ᱾ ᱵᱩᱬᱩᱡ ᱠᱮᱫᱮ ᱠᱷᱟᱱ ᱜᱮ ᱦᱟᱲᱟᱢᱮ ᱢᱮᱱᱫᱟ, "ᱪᱮᱫ ᱭᱟ ᱪᱤᱠᱟᱹᱜ ᱠᱟᱱᱟ ᱭᱟ? ᱪᱮᱫ ᱵᱟᱝ ᱪᱤᱠᱟᱹᱜ ᱠᱟᱱᱟ?" ᱮᱱᱦᱚᱸᱭ ᱛᱷᱤᱨ ᱠᱟᱱᱟ᱾ ᱪᱤᱠᱟᱹᱛᱮ ᱵᱟᱝ ᱮ ᱵᱩᱬᱩᱡ ᱠᱮᱫ ᱱᱚᱣᱟ? ᱟᱨ ᱩᱱᱤ ᱯᱤᱞᱪᱩ ᱵᱩᱰᱷᱤᱭ ᱢᱮᱱᱫᱟ, "ᱱᱟᱥᱮᱭᱟᱜ ᱢᱤᱫ ᱜᱷᱟᱹᱲᱤᱡ ᱡᱟᱹᱯᱤᱫ ᱦᱟᱛᱟᱲ ᱢᱮᱥᱮ᱾ ᱤᱱᱟᱹ ᱛᱮᱜᱮ ᱱᱟᱦᱟᱜ ᱤᱧ ᱧᱮᱞ ᱪᱟᱵᱟᱭᱟ᱾" ᱛᱚᱵᱮ ᱢᱟ ᱱᱟᱛᱮ ᱠᱤᱪᱨᱤᱡ ᱮ ᱥᱟᱢᱴᱷᱟᱣᱮᱫ ᱠᱷᱟᱡ ᱫᱚ ᱦᱟᱲᱟᱢ ᱦᱚᱸᱭ ᱢᱮᱱᱫᱟ, "ᱪᱮᱫ ᱦᱩᱭᱩᱜ ᱠᱟᱱᱟ ᱭᱟ?" ᱮᱸᱰᱮ ᱜᱮ ᱥᱟᱢᱴᱷᱟᱣ ᱯᱩᱨᱟᱹᱣ ᱤᱫᱤ ᱠᱟᱱ, ᱢᱮᱱᱫᱟ, "ᱮᱠᱟᱞ ᱥᱮᱸᱫᱽᱨᱟᱭᱮᱫᱟ ᱠᱟᱱ ᱜᱮᱭᱟ᱾ ᱮᱠᱟᱞ ᱥᱮᱸᱫᱽᱨᱟᱭᱮᱫᱟ, ᱚᱠᱟ ᱠᱤᱪᱨᱤᱡ ᱪᱮᱫ ᱞᱟᱹᱜᱤᱫ ᱥᱟᱢᱴᱷᱟᱣᱟ ᱱᱟᱛᱮ ᱠᱷᱚᱡ?" ᱠᱷᱟᱹᱴᱤ ᱠᱟᱱ ᱜᱮᱭᱟ᱾ ᱮᱠᱫᱚᱢᱮ ᱠᱷᱟᱹᱴᱤ ᱠᱟᱱ ᱜᱮᱭᱟ᱾ ᱩᱱᱤ ᱫᱚ ᱚᱱᱟ ᱤᱡ ᱥᱮᱸᱫᱽᱨᱟ ᱨᱮ ᱯᱷᱟᱸᱥᱟᱣ ᱮᱱᱟ᱾ ᱟᱨ ᱦᱟᱹᱱᱤ ᱦᱚᱸ ᱢᱮᱛᱟᱭ ᱠᱟᱱᱟ, "ᱦᱟᱲᱟᱢ, ᱯᱚᱴᱚᱢ ᱵᱟᱲᱟᱭ ᱫᱟᱢ? ᱢᱟᱯᱮᱧ ᱧᱮᱞ ᱞᱮᱜᱮ᱾" ᱩᱱᱤ ᱫᱚ ᱵᱟᱭ ᱯᱚᱴᱚᱢ ᱫᱟ, ᱱᱟᱛᱮ ᱯᱚᱴᱚᱢ ᱮ ᱠᱷᱟᱱ, ᱦᱟᱹᱨ, ᱦᱟᱹᱨ, ᱚᱱᱠᱟᱭᱮᱫᱟᱭ, ᱦᱟᱹᱨ᱾ ᱩᱱᱤ ᱫᱚᱭ ᱵᱩᱡᱷᱟᱹᱣ ᱠᱮᱫᱟ, ᱤᱡ ᱜᱮ ᱥᱮᱸᱫᱽᱨᱟᱭᱮᱫᱟ, ᱢᱟᱹᱭᱞᱟᱹᱭ ᱥᱮᱸᱫᱽᱨᱟᱭᱮᱫᱟ, ᱟᱨ ᱦᱟᱹᱱᱤ ᱫᱚ ᱰᱟᱴᱟᱭ ᱥᱮᱸᱫᱽᱨᱟᱭᱮᱫᱟ᱾ ᱱᱚᱣᱟ ᱠᱷᱟᱹᱛᱤᱨ ᱛᱮᱠᱤᱱ ᱞᱟᱹᱲᱦᱟᱹᱭ ᱟᱠᱟᱱᱟ, ᱟᱨ ᱱᱚᱣᱟ ᱠᱷᱟᱹᱛᱤᱨ ᱛᱮᱜᱮ ᱥᱟᱛ ᱠᱩᱲᱤ ᱥᱟᱛ ᱠᱚᱲᱟ ᱠᱤᱱ ᱟᱯᱟᱱ ᱟᱹᱯᱤᱱ ᱟᱠᱟᱫ ᱠᱚᱣᱟ᱾ ᱱᱚᱣᱟ ᱠᱚᱫᱚ ᱮᱠᱮᱱ ᱢᱟᱨᱟᱝ ᱵᱩᱨᱩᱣᱟᱜ ᱞᱤᱞᱟᱹ ᱠᱟᱱᱟ᱾ ᱮᱠᱮᱱ ᱫᱚ᱾ ᱵᱟᱥ᱾ ᱪᱤᱠᱟᱛᱮ? ᱦᱮᱸ, ᱪᱤᱠᱟᱛᱮ ᱦᱟᱱᱠᱟᱜᱼᱟ, ᱪᱤᱠᱟᱛᱮ ᱱᱟᱝᱠᱟᱜᱼᱟ, ᱪᱤᱠᱟᱛᱮ ᱱᱟᱝᱠᱟᱜᱼᱟ᱾ ᱛᱚᱵᱮ ᱵᱟᱵᱟ, ᱟᱫᱚ ᱢᱟ, ᱚᱱᱟ ᱨᱮᱜᱮ ᱪᱚᱠᱤᱱ ᱞᱟᱹᱲᱦᱟᱹᱭ ᱟᱯᱟᱱ ᱟᱹᱯᱤᱱ ᱮᱱ᱾ ᱛᱟᱭᱚᱢ ᱛᱮᱠᱤᱱ ᱢᱮᱱᱫᱟ, "ᱦᱟᱲᱟᱢ, ᱤᱧ ᱫᱚ ᱟᱢ ᱥᱚᱸᱜᱮ ᱵᱟᱹᱧ ᱛᱟᱦᱮᱱᱟ᱾" ᱦᱟᱲᱟᱢᱮ ᱢᱮᱱᱫᱟ, "ᱵᱩᱰᱷᱤ, ᱤᱧ ᱫᱚ ᱟᱢ ᱥᱚᱸᱜᱮ ᱛᱟᱦᱮᱱ ᱞᱮᱠᱟᱢ ᱵᱩᱡᱷᱟᱹᱣ ᱫᱤᱧᱟ ᱵᱚᱞᱮ, ᱦᱮᱸ? ᱛᱟᱦᱮᱱ ᱞᱮᱠᱟᱢ ᱵᱩᱡᱷᱟᱹᱣ᱾ ᱟᱨ ᱤᱧ ᱢᱟ ᱞᱟᱦᱟ ᱧᱚᱜ ᱨᱮᱧ ᱟᱱᱫᱟᱡᱽ ᱞᱮᱢ ᱠᱷᱟᱱ ᱢᱟ ᱩᱱ ᱠᱷᱚᱱ ᱜᱮ ᱟᱢ ᱥᱚᱸᱜᱮ ᱵᱟᱹᱧ ᱛᱟᱦᱮᱸ ᱠᱚᱜᱼᱟ᱾" ᱵᱩᱲᱦᱤ ᱦᱚᱸ ᱪᱟᱸᱰᱮ ᱢᱮᱱᱫᱟ, "ᱦᱟᱲᱟᱢ, ᱞᱟᱦᱟ ᱧᱚᱜ ᱨᱮᱧ ᱧᱮᱞ ᱞᱮᱛᱟᱢ ᱠᱷᱟᱱ ᱪᱤᱞᱤ ᱦᱚᱸ ᱟᱢ ᱥᱚᱸᱜᱮ ᱵᱟᱹᱧ ᱛᱟᱦᱮᱸ ᱠᱚᱜᱼᱟ᱾" ᱟᱨᱮ ᱵᱟᱯ ᱨᱮ ᱵᱟᱯ᱾ ᱟᱨ ᱩᱱᱤ ᱢᱮᱱᱫᱟ, "ᱪᱤᱞᱤᱭᱟ ᱞᱟᱹᱭ ᱠᱟᱣᱫᱮᱭᱟ ᱵᱚᱞᱮ ᱤᱧ ᱫᱚ ᱰᱟᱴᱟ ᱢᱮᱱᱟᱜ ᱛᱤᱧᱟᱹ ᱵᱚᱞᱮ?" ᱵᱩᱲᱦᱤ ᱢᱮᱱᱫᱟ, "ᱪᱤᱞᱤ ᱱᱩᱭ ᱦᱟᱲᱟᱢ ᱫᱚ ᱞᱟᱹᱭ ᱟᱫᱮᱭᱟ ᱵᱚᱞᱮ ᱢᱟᱹᱭᱞᱟᱹᱭ ᱡᱚᱢ ᱫᱟ?" ᱢᱟᱹᱭᱞᱟᱹᱭ ᱡᱚᱢ ᱫᱟ, ᱦᱮᱸ᱾ ᱩᱲᱤᱭᱟᱜ ᱛᱮ ᱤᱧᱮᱢ ᱢᱤᱛᱟᱹᱧ ᱠᱟᱱᱟ᱾ ᱢᱮᱱᱫᱟᱭ, "ᱟᱢ ᱦᱚᱸ ᱩᱲᱤᱭᱟᱜ ᱛᱮ ᱢᱤᱛᱟᱹᱧ ᱠᱟᱱᱟ᱾" ᱟᱨ ᱪᱮᱫ ᱞᱮᱠᱟ ᱜᱚᱲᱚᱢ ᱠᱚᱲᱟᱣᱟᱜ ᱵᱩᱫᱽᱫᱷᱤ ᱧᱮᱞ ᱛᱟᱭ ᱵᱚᱞᱮ ᱪᱮᱫ ᱮ ᱪᱤᱠᱟᱹ ᱠᱟᱫᱟ᱾ ᱟᱨ ᱵᱚᱦᱚᱛ ᱠᱤᱥᱟᱹᱬ ᱠᱟᱱᱟ ᱵᱟᱝ? ᱛᱚᱵᱮ ᱦᱟᱲᱟᱢᱮ ᱢᱮᱱᱫᱟ, "ᱟᱢ ᱥᱚᱸᱜᱮ ᱫᱚ ᱵᱟᱹᱧ ᱛᱟᱦᱮᱱᱟ᱾" ᱵᱩᱲᱦᱤ ᱢᱮᱱᱫᱟ, "ᱤᱧ ᱫᱚ ᱟᱢ ᱥᱚᱸᱜᱮ ᱛᱟᱦᱮᱱ ᱞᱮᱠᱟᱢ ᱧᱮᱞᱤᱧ ᱠᱟᱱᱟ? ᱵᱟᱹᱧ ᱛᱟᱦᱮᱱᱟ᱾" ᱦᱮᱸ ᱢᱟ᱾ ᱱᱩᱠᱩ ᱠᱩᱲᱤ ᱥᱟᱛᱴᱤ ᱢᱮᱱ ᱟᱢ ᱫᱚᱦᱚ ᱠᱚᱢ, ᱟᱨ ᱱᱩᱠᱩ ᱠᱚᱲᱟ ᱥᱟᱛᱴᱤ ᱤᱧ ᱫᱚᱦᱚ ᱠᱚᱣᱟ, ᱟᱨ ᱤᱧ ᱫᱚ ᱵᱟᱹᱧ ᱛᱟᱦᱮᱱᱟ ᱟᱢ ᱥᱚᱸᱜᱮ ᱫᱚ᱾ ᱵᱷᱮᱜᱟᱨ ᱮᱱᱟ ᱞᱟᱝ᱾ ᱦᱮᱸ, ᱩᱱᱤ ᱢᱮᱱᱫᱟ, "ᱤᱧ ᱦᱚᱸ ᱟᱢ ᱥᱚᱸᱜᱮ ᱛᱟᱦᱮᱱ ᱞᱮᱠᱟᱢ ᱵᱩᱡᱷᱟᱹᱣ ᱫᱤᱧᱟ, ᱵᱟᱹᱧ ᱛᱟᱦᱮᱱᱟ᱾ ᱟᱨ ᱜᱷᱩᱨᱤᱭᱟᱹ ᱛᱮ ᱤᱧ ᱴᱷᱮᱱ ᱟᱞᱚᱢ ᱧᱟᱯᱟᱢ ᱨᱩᱣᱟᱹᱲᱚᱜᱼᱟ, ᱟᱨ ᱜᱷᱩᱨᱤᱭᱟᱹ ᱵᱟᱢ ᱥᱮᱸᱫᱽᱨᱟᱭᱤᱧᱟ᱾" ᱦᱮᱸ᱾ ᱢᱮᱱᱫᱟ, "ᱦᱮᱸ, ᱦᱮᱸ, ᱥᱮᱸᱫᱽᱨᱟ ᱢᱤᱭᱟᱹᱧ ᱱᱟᱦᱟᱜ, ᱟᱢ ᱰᱟᱴᱟ ᱵᱟᱞᱟᱧ ᱥᱮᱸᱫᱽᱨᱟ ᱢᱮᱭᱟ᱾" ᱛᱚᱵᱮ ᱵᱟᱵᱟ, ᱟᱹᱰᱤ ᱦᱟᱦᱟᱲᱟ ᱨᱮᱭᱟᱜ ᱠᱟᱛᱷᱟ ᱜᱮ ᱦᱩᱭᱮᱱ, ᱥᱟᱹᱨᱤᱜᱮ ᱠᱤᱱ ᱟᱯᱟᱱ ᱟᱹᱯᱤᱱ ᱠᱮᱫ ᱠᱚᱣᱟ ᱟᱨ ᱠᱤᱱ ᱵᱷᱮᱜᱟᱨ ᱮᱱᱟ᱾ ᱦᱤᱦᱤᱲᱤ ᱠᱷᱚᱡ ᱯᱤᱞᱪᱩ ᱦᱟᱲᱟᱢᱮ ᱤᱫᱤ ᱠᱮᱫ ᱠᱚᱣᱟ ᱠᱚᱲᱟ ᱠᱷᱟᱸᱰᱮ ᱨᱟᱭ ᱵᱤᱨ᱾ ᱟᱨ ᱦᱤᱦᱤᱲᱤ ᱠᱷᱚᱡ ᱯᱤᱞᱪᱩ ᱵᱩᱰᱷᱤ ᱠᱩᱲᱤ ᱜᱤᱫᱽᱨᱟᱹᱭ ᱤᱫᱤ ᱠᱮᱫ ᱠᱚᱣᱟ ᱥᱩᱲᱩᱠᱩᱡ ᱵᱤᱨ᱾ ᱥᱩᱲᱩᱠᱩᱡ ᱵᱤᱨ ᱫᱚ ᱦᱩᱰᱤᱧ ᱵᱩᱨᱩ ᱞᱟᱛᱟᱨ ᱨᱮ ᱛᱟᱦᱮᱸ ᱠᱟᱱᱟ᱾ ᱟᱨ ᱠᱷᱟᱸᱰᱮ ᱨᱟᱭ ᱵᱤᱨ ᱫᱚ ᱢᱟᱨᱟᱝ ᱵᱩᱨᱩ ᱞᱟᱛᱟᱨ ᱨᱮ ᱛᱟᱦᱮᱸ ᱠᱟᱱᱟ᱾ ᱟᱫᱚ ᱚᱸᱰᱮ ᱛᱟᱦᱮᱱ ᱛᱟᱦᱮᱱ ᱛᱮ ᱠᱩᱢᱵᱟᱹ ᱠᱩᱲᱭᱟᱹ ᱠᱮᱫᱟ ᱠᱚ, ᱦᱟᱱᱠᱩ ᱦᱚᱸ ᱱᱩᱠᱩ ᱦᱚᱸᱠᱚ ᱠᱩᱢᱵᱟᱹ ᱠᱩᱲᱭᱟᱹ ᱠᱮᱫᱟ᱾ ᱤᱱᱠᱟ ᱜᱮ ᱛᱟᱦᱮᱱ ᱞᱮᱠᱟᱛᱮ